Artificial love, we just make it up, 'cause reality will never be good enough. And even if it was, hello, ᱥᱟᱱᱟᱢ ᱠᱚ ᱡᱚᱦᱟᱨ ᱜᱮ, ᱟᱨ ᱱᱟᱣᱟ ᱢᱤᱫᱴᱮᱱ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢ ᱯᱮᱭᱟ᱾ ᱞᱟᱹᱴᱩ ᱠᱚᱫᱚ ᱢᱟᱱᱚᱥ ᱟᱨ ᱠᱟᱹᱴᱤᱡ ᱠᱚᱫᱚ ᱫᱩᱞᱟᱹᱲ ᱡᱚᱦᱟᱨ, ᱤᱧ ᱥᱚᱢᱟᱱ ᱫᱚ ᱡᱚᱦᱟᱨ ᱡᱚᱦᱟᱨ ᱜᱮ᱾ ᱛᱚᱵᱮ ᱟᱥᱟ ᱠᱚᱨᱤᱧ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱟᱨ ᱛᱤᱦᱤᱧ ᱫᱚᱧ ᱪᱟᱞᱟᱜ ᱠᱟᱱᱟ ᱵᱟᱯᱞᱟ ᱡᱚᱢ, ᱱᱮᱯᱟᱞᱤᱭᱟᱜ ᱵᱟᱯᱞᱟ ᱡᱚᱢ, ᱢᱟᱱᱮ ᱪᱮᱫ ᱥᱚᱸᱜᱮ ᱠᱚᱲᱟᱭ ᱦᱮᱡ ᱠᱟᱱᱟ ᱜᱚᱥᱟᱭᱜᱟᱸᱣ ᱠᱷᱚᱱ, ᱤᱧ ᱢᱟ ᱢᱤᱱᱟᱹᱧᱟ ᱩᱫᱟᱞᱜᱩᱲ ᱨᱮ, ᱩᱫᱟᱞᱜᱩᱲ ᱰᱤᱥᱴᱨᱤᱠᱴ ᱨᱮ᱾ ᱟᱫᱚ ᱨᱟᱣᱛᱟ ᱨᱮᱭ ᱦᱮᱡ ᱠᱟᱱᱟ ᱵᱟᱹᱦᱩ ᱤᱫᱤ, ᱟᱫᱚ ᱠᱚ ᱪᱟᱞᱟᱜ ᱞᱟᱹᱜᱤᱫ, ᱤᱧ ᱦᱚᱧ ᱦᱤᱲᱤᱧ ᱠᱟᱜ ᱛᱟᱦᱮᱸᱫ, ᱟᱫᱚ ᱟᱹᱰᱤ ᱩᱥᱟᱹᱨᱟ ᱜᱤᱧ ᱪᱟᱞᱟᱜ ᱞᱟᱹᱜᱤᱫ᱾ ᱟᱫᱚ ᱦᱚᱸᱜᱼᱚᱭ ᱮᱠᱮᱵᱟᱨᱮᱧ ᱥᱟᱯᱲᱟᱣ ᱱᱟ, ᱟᱫᱚ ᱫᱮᱞᱟ ᱟᱹᱰᱤ ᱩᱥᱟᱹᱨᱟ ᱜᱮᱵᱚᱱ ᱪᱟᱞᱟᱣ ᱞᱮᱱ ᱜᱮ᱾ ᱱᱤᱛᱚᱜ ᱵᱟᱭᱤᱠ ᱛᱮᱧ ᱪᱟᱞᱟᱜ ᱞᱟᱹᱜᱤᱫ ᱤᱧ ᱢᱚᱛᱚ᱾ ᱟᱫᱚ ᱫᱮᱞᱟ ᱦᱟᱸᱰᱮ ᱪᱟᱞᱟᱣ ᱠᱟᱛᱮ ᱜᱮᱵᱚᱱ ᱧᱟᱯᱟᱢᱚᱜᱼᱟ, ᱪᱮᱫ ᱠᱚᱠᱚ ᱪᱮᱫ ᱞᱮᱠᱟ ᱠᱮᱫᱟ ᱱᱮᱯᱟᱞᱤ ᱠᱚᱣᱟᱜ, ᱛᱷᱚᱲᱟ ᱜᱟᱱᱤᱧ ᱞᱟᱹᱭ ᱟᱵᱚᱱᱟ ᱦᱟᱸᱜ, ᱟᱫᱚ ᱚᱸᱰᱮ ᱪᱟᱞᱟᱣ ᱠᱟᱛᱮ ᱜᱮ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱟᱹᱰᱤ ᱵᱤᱞᱚᱢ ᱠᱟᱛᱮ ᱜᱮ, ᱱᱟᱥᱮ ᱵᱤᱞᱚᱢ ᱠᱟᱛᱮ ᱜᱮᱵᱚᱱ ᱮᱦᱚᱵ ᱠᱟᱜ ᱞᱮᱜᱮ᱾ Artificial love, we just make it up, 'cause reality will never be good enough. ᱦᱮᱸ, ᱛᱚᱵᱮ ᱵᱚᱭᱦᱟ ᱠᱚᱧ ᱥᱮᱴᱮᱨᱱᱟ ᱡᱟᱭᱜᱟ ᱛᱮᱜᱮ᱾ ᱪᱮᱫ ᱰᱟᱦᱟᱨ ᱫᱷᱩᱲᱤ, ᱢᱟᱱᱮ ᱪᱮᱫ ᱮᱠᱮᱵᱟᱨᱮ ᱯᱟᱣᱰᱟᱨ ᱦᱚᱸᱧ ᱞᱟᱜᱟᱣ ᱟᱹᱜᱩ ᱠᱮᱫᱟ᱾ ᱟᱫᱚ ᱦᱚᱸᱜᱼᱚᱭ ᱱᱚᱸᱰᱮ ᱜᱮ ᱦᱩᱭᱩᱜ ᱠᱟᱱᱟ᱾ ᱟᱫᱚ ᱠᱚᱲᱟ ᱫᱚᱭ ᱦᱩᱭᱩᱜ ᱠᱟᱱᱟ ᱜᱚᱥᱟᱭᱜᱟᱸᱣ ᱨᱮᱱ, ᱟᱫᱚ ᱠᱚ ᱪᱟᱞᱟᱜ ᱞᱟᱹᱜᱤᱫ᱾ ᱟᱫᱚ ᱫᱮᱞᱟ, ᱮᱭ ᱥᱚᱯᱷᱤ ᱵᱮᱝ ᱵᱟᱭ ᱦᱮᱨᱟᱣ ᱫᱚ᱾ ᱦᱮᱸ, ᱫᱮᱞᱟ ᱟᱫᱚ ᱦᱟᱱᱛᱮ ᱵᱷᱤᱛᱨᱤ ᱥᱮᱫ ᱜᱮᱵᱚᱱ ᱵᱚᱞᱚ ᱞᱮᱱ ᱜᱮᱥᱮ᱾ ᱩᱯᱷ᱾ ᱦᱮᱸ, ᱟᱫᱚ ᱢᱟᱱᱮ ᱠᱩᱲᱤ ᱥᱮᱫ ᱨᱮᱱ ᱫᱚ ᱚᱠᱚᱭ ᱦᱚᱸ ᱧᱮᱞ ᱩᱨᱩᱢ ᱫᱚ ᱵᱟᱹᱱᱩᱜ ᱠᱚᱣᱟ, ᱪᱮᱫᱟᱜ ᱪᱚᱝ ᱠᱚᱲᱟ ᱫᱚᱭ ᱦᱩᱭᱩᱜ ᱠᱟᱱᱟ ᱟᱹᱰᱤ ᱡᱷᱟᱹᱞ ᱨᱮᱱ, ᱠᱚᱠᱲᱟᱡᱷᱟᱲ ᱱᱟᱠᱷᱟ ᱨᱮᱱ ᱠᱟᱱᱟᱭ ᱛᱷᱚᱨ᱾ ᱟᱫᱚ ᱚᱱᱟᱛᱮ ᱱᱚᱸᱰᱮ ᱫᱚ ᱚᱠᱚᱭ ᱦᱚᱸ ᱧᱮᱞ ᱩᱨᱩᱢ ᱵᱟᱹᱱᱩᱜ ᱠᱚᱣᱟ, ᱠᱷᱟᱹᱞᱤ ᱢᱤᱫᱴᱮᱡ ᱥᱚᱸᱜᱮ ᱠᱩᱲᱤ ᱢᱮᱱᱟᱭᱟ᱾ ᱟᱫᱚ ᱩᱱᱤ ᱦᱚᱸ ᱱᱚᱛᱮ ᱵᱷᱤᱛᱨᱤ ᱥᱮᱫ ᱨᱮ ᱵᱚᱞᱚ ᱟᱠᱟᱱᱟ, ᱵᱟᱭ ᱩᱰᱩᱠ ᱦᱮᱡ ᱫᱟᱲᱮᱭᱟᱜ ᱠᱟᱱᱟ᱾ ᱟᱫᱚ ᱩᱱᱤᱧ ᱥᱮᱸᱫᱽᱨᱟ ᱠᱟᱭ ᱞᱟᱹᱜᱤᱫ᱾ ᱛᱚᱵᱮ ᱵᱚᱞᱚ ᱠᱟᱛᱮ ᱜᱮ ᱱᱚᱝᱠᱟ ᱟᱹᱰᱤ ᱦᱚᱲ ᱜᱮᱠᱚ ᱡᱟᱣᱨᱟ ᱟᱠᱟᱱᱟ᱾ ᱱᱤᱛᱚᱜ ᱞᱚᱞᱚ ᱫᱤᱱ ᱥᱮ ᱵᱚᱞᱚᱭᱮᱱᱟ, ᱮᱱ ᱨᱮᱦᱚᱸ ᱟᱭᱢᱟ ᱦᱚᱲ ᱜᱮ ᱢᱮᱱᱟᱜ ᱠᱚᱣᱟ᱾ ᱟᱫᱚ ᱥᱚᱸᱜᱮᱧ ᱧᱟᱢ ᱠᱮᱫᱟ ᱱᱚᱸᱰᱮ ᱜᱮ᱾ ᱟᱫᱚ ᱵᱟᱹᱦᱩ ᱡᱟᱶᱟᱭ ᱫᱚ ᱦᱟᱱᱛᱮ ᱨᱮᱠᱤᱱ ᱫᱩᱲᱩᱵ ᱠᱟᱱᱟ᱾ ᱟᱫᱚ ᱤᱧ ᱛᱷᱚᱲᱟ ᱜᱟᱱᱤᱧ ᱡᱩᱢ ᱟᱵᱚᱱᱟ ᱥᱮ, ᱦᱟᱱᱠᱤᱱ ᱱᱤᱛᱚᱜ ᱫᱚᱠᱤᱱ ᱵᱷᱟᱜᱟᱜ ᱠᱟᱱᱟ᱾ ᱟᱫᱚ ᱥᱤᱸᱫᱩᱨ ᱦᱚᱸ ᱟᱹᱣᱨᱤ ᱥᱤᱸᱫᱩᱨᱟᱭᱟ, ᱛᱟᱭᱱᱚᱢ ᱛᱮ ᱥᱤᱸᱫᱩᱨᱟᱭᱟ, ᱟᱭᱢᱟ ᱯᱨᱳᱜᱨᱟᱢ ᱜᱮ ᱵᱟᱹᱠᱤ᱾ Congratulations बोले। वहाँ पे कब बैठोगे? ᱟᱫᱚ ᱱᱚᱣᱟ ᱫᱚ ᱦᱩᱭᱩᱜ ᱠᱟᱱᱟ ᱢᱚᱱᱰᱚᱯ, ᱟᱭᱢᱟ ᱠᱟᱹᱢᱤ ᱜᱮ ᱵᱟᱹᱠᱤ ᱢᱮᱱᱟᱜ ᱛᱟᱹᱠᱤᱱᱟ᱾ ᱟᱫᱚ ᱫᱮᱞᱟ ᱱᱤᱛᱚᱜ ᱫᱚ ᱫᱟᱠᱟ ᱡᱚᱢ ᱵᱚᱱ ᱪᱟᱞᱟᱣ ᱞᱮᱱ᱾ ᱫᱟᱠᱟ ᱠᱚ ᱟᱹᱜᱩ ᱠᱮᱫᱟ, ᱟᱫᱚ ᱱᱤᱛᱚᱜ ᱫᱚᱧ ᱮᱴᱮᱠ ᱧᱚᱜ ᱠᱟᱜ ᱞᱟᱹᱜᱤᱫ ᱥᱮ᱾ ᱢᱮᱨᱚᱢ ᱡᱤᱞᱤᱧ ᱡᱚᱢ ᱯᱟᱲᱟᱭ ᱢᱮᱱᱛᱮᱧ ᱟᱸᱥ ᱠᱟᱛᱮᱧ ᱦᱮᱡ ᱞᱮᱱᱟ, ᱛᱟᱦᱮᱸ ᱪᱮ ᱱᱩᱠᱩ ᱢᱟᱱᱮ ᱡᱤᱞ ᱜᱮ ᱵᱟᱠᱚ ᱡᱚᱢᱟ ᱵᱚᱞᱮ᱾ ᱟᱫᱚ ᱱᱚᱣᱟ ᱜᱤᱧ ᱩᱲᱟᱹᱣ ᱠᱟᱜ ᱞᱟᱹᱜᱤᱫ, ᱱᱚᱣᱟ ᱦᱚᱸ ᱢᱚᱡᱽ ᱫᱚ ᱢᱚᱡᱽ ᱠᱟᱱ ᱜᱮᱭᱟ ᱵᱚᱞᱮ᱾ ᱦᱳᱭ, ᱧᱮᱞ ᱯᱮᱥᱮ, ᱡᱚᱢ ᱡᱚᱢ ᱛᱮ ᱥᱮ ᱪᱮᱫ ᱠᱚ ᱢᱮᱱᱟ, ᱯᱩᱨᱟᱹ ᱵᱟᱞ ᱵᱟᱞᱟᱣ ᱫᱟᱜ ᱠᱚ ᱩᱰᱩᱠ ᱩᱛᱟᱹᱨᱮᱱ ᱛᱤᱧᱟᱹ᱾ ᱡᱤᱞ ᱵᱟᱹᱱᱩᱜ ᱛᱮᱫᱚ ᱪᱤᱠᱟᱹᱭᱮᱱᱟ? ᱥᱤᱵᱤᱞ ᱫᱚ ᱥᱤᱵᱤᱞ ᱠᱟᱱ ᱜᱮᱭᱟ ᱯᱩᱨᱟᱹ᱾ ᱦᱳᱭ, ᱡᱩᱫᱟᱹ ᱛᱮᱦᱚᱸ ᱠᱚ ᱟᱹᱜᱩ ᱟᱹᱫᱤᱧᱟ᱾ ᱵᱟᱨ ᱫᱷᱟᱣ ᱤᱧ ᱦᱟᱛᱟᱣ ᱠᱮᱫᱟ, ᱟᱵᱟᱨ ᱟᱹᱰᱤ ᱥᱤᱵᱤᱞ ᱠᱟᱱ ᱜᱮᱭᱟ, ᱟᱫᱚᱧ ᱪᱟᱵᱟ ᱠᱟᱜ ᱞᱟᱹᱜᱤᱫ ᱱᱤᱛᱚᱜ ᱫᱚ᱾ ᱦᱮᱸ, ᱛᱚᱵᱮ ᱱᱤᱛᱚᱜ ᱫᱚ ᱤᱧ ᱪᱟᱞᱟᱜ ᱠᱟᱱᱟ ᱚᱲᱟᱜ ᱛᱮ, ᱟᱨ ᱱᱚᱜᱼᱚᱭ ᱱᱚᱝᱠᱟ ᱜᱮ ᱛᱟᱦᱮᱸ ᱠᱟᱱᱟ᱾ ᱟᱫᱚ ᱱᱤᱛᱚᱜ ᱟᱨᱦᱚᱸ ᱵᱟᱯᱞᱟ ᱢᱮᱱᱟᱜ ᱛᱟᱹᱠᱤᱱᱟ, ᱢᱟᱱᱮ ᱥᱤᱸᱫᱩᱨ ᱦᱚᱸ ᱟᱹᱣᱨᱤ ᱥᱤᱸᱫᱩᱨᱟᱭᱟ᱾ ᱟᱫᱚ ᱱᱤᱛᱚᱜ ᱫᱮᱨᱤᱜ ᱟᱹᱞᱤᱧ, ᱫᱮᱨᱤᱜ ᱟᱹᱧ ᱛᱷᱚᱨ, ᱚᱱᱟᱛᱮ ᱱᱤᱛᱚᱜ ᱫᱚᱧ ᱪᱟᱞᱟᱜᱼᱟ ᱚᱲᱟᱜ ᱛᱮ᱾ ᱟᱫᱚ ᱱᱤᱛᱚᱜ ᱫᱚ ᱦᱳᱭ, ᱟᱹᱰᱤ ᱠᱷᱟᱴᱚ ᱛᱮᱜᱮᱧ ᱩᱫᱩᱜ ᱟᱵᱚᱱᱟ ᱱᱮᱯᱟᱞᱤ ᱠᱚᱣᱟᱜ ᱵᱟᱯᱞᱟ᱾ ᱟᱫᱚ ᱡᱩᱫᱤ ᱯᱮ ᱱᱟᱣᱟ ᱜᱮᱛᱟᱵᱚᱱ ᱠᱷᱟᱡ, ᱫᱟᱭᱟ ᱠᱟᱛᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱨᱮᱜᱮ, ᱡᱚᱛᱚ ᱠᱚ ᱡᱚᱦᱟᱨ᱾